ᱡᱚᱦᱟᱨ ᱜᱮ ᱜᱟᱛᱮ ᱠᱚ, ᱢᱟᱭᱭᱟ ᱥᱚᱢᱢᱟᱱ ᱭᱳᱡᱽᱱᱟ ᱨᱮᱱᱟᱜ ᱯᱚᱭᱥᱟ ᱛᱤᱦᱤᱧ 2 ᱵᱟᱡᱟ ᱡᱷᱟᱲᱠᱷᱚᱸᱰ ᱨᱮᱱᱟᱜ ᱯᱮᱭᱟ ᱡᱤᱞᱟ ᱨᱮ ᱦᱮᱡ ᱪᱩᱠᱟᱹᱣ ᱠᱟᱱᱟ᱾ ᱚᱱᱟ ᱡᱤᱞᱟ ᱚᱠᱟᱴᱟᱜ ᱠᱟᱱᱟ, ᱚᱠᱚᱭᱟᱜ ᱮᱠᱟᱣᱩᱱᱴ ᱨᱮ ᱯᱚᱭᱥᱟ ᱦᱮᱡ ᱠᱟᱱᱟ ᱟᱨ ᱛᱤᱱᱟᱹᱜ ᱠᱟᱛᱮ ᱯᱚᱭᱥᱟ ᱦᱮᱡ ᱠᱟᱱᱟ ᱟᱨ ᱚᱠᱟᱴᱟᱜ ᱪᱚᱨᱚᱱ ᱨᱮᱱᱟᱜ ᱯᱚᱭᱥᱟ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱤᱦᱤᱧᱟᱜ ᱱᱚᱣᱟ ᱵᱷᱤᱰᱤᱭᱳ ᱨᱮ᱾ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱟᱨ ᱦᱮᱸ, ᱛᱤᱦᱤᱧᱟᱜ ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱡᱟᱫᱟ ᱠᱷᱚᱱ ᱡᱟᱫᱟ ᱚᱱᱠᱟᱱ ᱦᱚᱲ ᱴᱷᱮᱱ ᱯᱮ ᱥᱮᱭᱟᱨᱟ, ᱡᱟᱦᱟᱸ ᱫᱚ ᱢᱟᱭᱭᱟ ᱥᱚᱢᱢᱟᱱ ᱭᱳᱡᱽᱱᱟ ᱨᱮᱱᱟᱜ ᱯᱚᱭᱥᱟ ᱠᱚ ᱧᱟᱢ ᱮᱫᱟ᱾ ᱛᱚ ᱫᱮᱞᱟ ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱢᱟᱭᱭᱟ ᱥᱚᱢᱢᱟᱱ ᱭᱳᱡᱽᱱᱟ ᱨᱮᱱᱟᱜ ᱯᱚᱭᱥᱟ ᱫᱚ 2 ᱢᱟᱹᱦᱱᱟᱹ ᱨᱮᱱᱟᱜ ᱯᱚᱭᱥᱟ ᱵᱚᱱ ᱧᱟᱢᱟ, ᱡᱟᱦᱟᱸ ᱫᱚ ᱮᱯᱨᱤᱞ ᱟᱨ ᱢᱮ ᱨᱮᱱᱟᱜ᱾ ᱵᱤᱪ ᱨᱮ ᱦᱮᱡ ᱞᱮᱱᱟ ᱡᱟᱦᱟᱸ ᱫᱚ ᱵᱷᱳᱣᱛᱤᱠ ᱥᱚᱛᱭᱟᱯᱚᱱ, ᱟᱨ ᱵᱷᱳᱣᱛᱤᱠ ᱥᱚᱛᱭᱟᱯᱚᱱ ᱠᱮ ᱠᱟᱨᱚᱱ ᱜᱮ ᱟᱵᱚᱣᱟᱜ ᱡᱟᱦᱟᱸ ᱯᱚᱭᱥᱟ ᱢᱮᱱᱟᱜᱼᱟ, ᱱᱚᱣᱟ ᱯᱚᱭᱥᱟ ᱫᱚ ᱨᱩᱠᱟᱹᱣ ᱠᱟᱱᱟ᱾ ᱟᱨ ᱵᱟᱝᱠᱷᱟᱱ ᱢᱟᱹᱦᱱᱟᱹ ᱢᱟᱹᱦᱱᱟᱹ ᱜᱮ ᱟᱵᱚ ᱡᱚᱛᱚ ᱯᱚᱭᱥᱟ ᱵᱚᱱ ᱧᱟᱢ ᱤᱫᱤ ᱠᱮᱭᱟ᱾ ᱞᱮᱠᱤᱱ ᱵᱷᱳᱣᱛᱤᱠ ᱥᱚᱛᱭᱟᱯᱚᱱ ᱦᱚᱸ ᱡᱟᱹᱨᱩᱨᱤ ᱜᱮ ᱛᱟᱦᱮᱸ ᱞᱮᱱᱟ᱾ ᱟᱭᱢᱟ ᱜᱟᱱ ᱚᱱᱠᱟᱱᱟᱜ ᱠᱷᱚᱵᱚᱨ ᱯᱟᱛᱟ ᱪᱟᱞᱟᱜ ᱠᱟᱱ ᱛᱟᱦᱮᱱᱟ, ᱡᱟᱦᱟᱸ ᱫᱚ ᱟᱭᱢᱟ ᱜᱟᱱ ᱦᱚᱲ, ᱚᱱᱠᱟᱱᱤᱡ ᱦᱚᱲ ᱯᱚᱭᱥᱟ ᱠᱚ ᱩᱴᱷᱟᱹᱣᱮᱫ ᱛᱟᱦᱮᱱᱟ ᱢᱟᱭᱭᱟ ᱥᱚᱢᱢᱟᱱ ᱭᱳᱡᱽᱱᱟ ᱨᱮᱱᱟᱜ, ᱡᱟᱦᱟᱸ ᱫᱚ ᱩᱱᱠᱩ ᱫᱚ ᱞᱟᱵᱷᱩᱠ ᱠᱮ ᱯᱟᱛᱨ ᱜᱮ ᱵᱟᱹᱱᱩᱜ ᱠᱚᱣᱟ, ᱞᱮᱠᱤᱱ ᱯᱷᱤᱨ ᱵᱷᱤ ᱯᱚᱭᱥᱟ ᱠᱚ ᱩᱴᱷᱟᱹᱣᱮᱫ ᱛᱟᱦᱮᱱᱟ᱾ ᱛᱚ ᱱᱚᱣᱟ ᱠᱷᱟᱹᱛᱤᱨ ᱛᱮ ᱡᱟᱦᱟᱸ ᱵᱷᱳᱣᱛᱤᱠ ᱥᱚᱛᱭᱟᱯᱚᱱ ᱦᱩᱭ ᱞᱮᱱᱟ, ᱵᱷᱳᱣᱛᱤᱠ ᱥᱚᱛᱭᱟᱯᱚᱱ ᱠᱮ ᱠᱟᱨᱚᱱ ᱜᱮ ᱟᱭᱢᱟ ᱯᱚᱭᱥᱟ ᱰᱤᱞᱮ ᱟᱠᱟᱱᱟ᱾ ᱟᱨ ᱱᱤᱛᱚᱜ ᱫᱚ 4 ᱡᱩᱱ ᱠᱷᱚᱱ ᱞᱟᱹᱭ ᱠᱟᱛᱮ ᱨᱟᱢᱜᱚᱲ ᱠᱷᱚᱱ ᱡᱟᱦᱟᱸ ᱯᱚᱭᱥᱟ, ᱨᱟᱢᱜᱚᱲ ᱡᱤᱞᱟ ᱠᱷᱚᱱ ᱯᱚᱭᱥᱟ ᱦᱤᱡᱩᱜ ᱥᱴᱟᱨᱴ ᱪᱩᱠᱟᱹᱣ ᱠᱟᱱᱟ᱾ ᱟᱨ ᱱᱤᱛᱚᱜ ᱫᱚ ᱡᱚᱛᱚ ᱜᱚᱜᱚ ᱛᱟᱠᱚ ᱥᱮ ᱫᱤᱫᱤ ᱛᱟᱠᱚᱣᱟᱜ ᱮᱠᱟᱣᱩᱱᱴ ᱨᱮ ᱯᱚᱭᱥᱟ ᱨᱳᱡᱽ ᱦᱤᱞᱳᱜ ᱦᱤᱡᱩᱜ ᱠᱟᱱᱟ᱾ ᱟᱨ ᱛᱤᱦᱤᱧ 2 ᱵᱟᱡᱟ ᱡᱷᱟᱲᱠᱷᱚᱸᱰ ᱨᱮᱱᱟᱜ ᱯᱮᱭᱟ ᱡᱤᱞᱟ ᱨᱮ ᱯᱚᱭᱥᱟ ᱦᱮᱡ ᱪᱩᱠᱟᱹᱣ ᱠᱟᱱᱟ, ᱡᱟᱦᱟᱸ ᱫᱚᱵᱚᱱ ᱢᱮᱛᱟᱜᱼᱟ ᱜᱤᱨᱤᱰᱤ, ᱩᱥᱠᱮ ᱵᱟᱫ ᱫᱩᱢᱠᱟ ᱟᱨ ᱫᱷᱟᱱᱵᱟᱫᱽ᱾ ᱱᱚᱣᱟ ᱯᱮᱭᱟ ᱡᱤᱞᱟ ᱠᱷᱚᱱ ᱟᱜᱟᱨ ᱡᱟᱦᱟᱸᱭ ᱜᱚᱜᱚ ᱛᱟᱠᱚ ᱥᱮ ᱫᱤᱫᱤ ᱛᱟᱠᱚ ᱱᱚᱣᱟ ᱵᱷᱤᱰᱤᱭᱳ ᱯᱮ ᱧᱮᱞ ᱮᱫᱟ, ᱛᱚ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ ᱠᱤ ᱟᱯᱮᱭᱟᱜ ᱯᱚᱭᱥᱟ ᱦᱮᱡ ᱟᱠᱟᱱᱟ ᱥᱮ ᱵᱟᱝ ᱦᱮᱡ ᱟᱠᱟᱱᱟ, ᱟᱨ ᱵᱟᱝ ᱦᱮᱡ ᱟᱠᱟᱱ ᱠᱷᱟᱱ ᱪᱮᱫ ᱠᱟᱨᱚᱱ ᱛᱮ ᱵᱟᱝ ᱦᱮᱡ ᱟᱠᱟᱱᱟ᱾ ᱱᱚᱣᱟ ᱦᱚᱸ ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮᱜᱮ ᱦᱟᱸᱜ, ᱢᱩᱪᱟᱹᱫ ᱦᱟᱹᱵᱤᱡ ᱯᱮ ᱛᱟᱦᱮᱱᱟ ᱛᱟᱵ ᱜᱮ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱚᱣᱟ ᱡᱮ ᱯᱚᱭᱥᱟ ᱢᱮᱱᱟᱜᱼᱟ, ᱛᱤᱦᱤᱧ 2 ᱵᱟᱡᱟ ᱡᱷᱟᱲᱠᱷᱚᱸᱰ ᱨᱮᱭᱟᱜ ᱯᱮᱭᱟ ᱡᱤᱞᱟ ᱨᱮ ᱯᱚᱭᱥᱟ ᱴᱨᱟᱱᱥᱯᱷᱟᱨ ᱦᱩᱭ ᱠᱟᱱᱟ ᱰᱤᱵᱤᱴᱤ ᱠᱮ ᱢᱟᱫᱷᱭᱚᱢ ᱛᱮ᱾ ᱛᱚ ᱡᱟᱦᱟᱸᱭ ᱠᱚᱣᱟᱜ ᱯᱚᱭᱥᱟ ᱵᱟᱝ ᱦᱮᱡ ᱠᱟᱱᱟ, ᱪᱤᱱᱛᱟᱹ ᱨᱮᱱᱟᱜ ᱫᱚ ᱠᱳᱭ ᱵᱟᱛ ᱵᱟᱹᱱᱩᱜᱼᱟ, ᱪᱮᱫᱟᱜ ᱥᱮ ᱱᱚᱣᱟ ᱫᱚ ᱯᱨᱚᱛᱷᱚᱢ ᱪᱚᱨᱚᱱ ᱨᱮᱱᱟᱜ ᱯᱚᱭᱥᱟ ᱠᱟᱱᱟ᱾ ᱯᱨᱚᱛᱷᱚᱢ ᱪᱚᱨᱚᱱ ᱢᱚᱛᱞᱚᱵ ᱪᱮᱫ, ᱱᱚᱣᱟ ᱵᱩᱡᱷᱟᱹᱣ ᱨᱮᱱᱟᱜ ᱵᱚᱱ ᱠᱳᱥᱤᱥᱟ᱾ ᱯᱨᱚᱛᱷᱚᱢ ᱪᱚᱨᱚᱱ ᱢᱚᱛᱞᱚᱵ ᱫᱚ ᱡᱮᱭᱥᱮ ᱠᱤ ᱡᱟᱵ ᱵᱷᱳᱣᱛᱤᱠ ᱥᱚᱛᱭᱟᱯᱚᱱ ᱦᱩᱭ ᱞᱮᱱᱟ, ᱛᱚ ᱵᱷᱳᱣᱛᱤᱠ ᱥᱚᱛᱭᱟᱯᱚᱱ ᱦᱩᱭ ᱞᱮᱱᱟ ᱛᱚ ᱞᱤᱥᱴ ᱛᱮᱭᱟᱨ ᱠᱟᱱᱟ, ᱩᱥᱠᱮ ᱵᱟᱫ ᱱᱟᱣᱟ ᱞᱤᱥᱴ, ᱱᱟᱣᱟ ᱞᱤᱥᱴ ᱨᱮ ᱡᱮᱞᱮᱠᱟ ᱡᱟᱦᱟᱸᱭ ᱵᱷᱳᱣᱛᱤᱠ ᱥᱚᱛᱭᱟᱯᱚᱱ ᱠᱟᱜᱼᱟ, ᱡᱟᱦᱟᱸᱭ ᱞᱟᱦᱟᱨᱮ ᱵᱷᱳᱣᱛᱤᱠ ᱥᱚᱛᱭᱟᱯᱚᱱ ᱠᱟᱜᱼᱟ, ᱩᱱᱤᱭᱟᱜ ᱞᱟᱦᱟ ᱜᱮ ᱞᱤᱥᱴ ᱵᱮᱱᱟᱣ ᱠᱟᱱᱟ ᱟᱨ ᱩᱱᱤ ᱫᱚ ᱯᱨᱚᱛᱷᱚᱢ ᱪᱚᱨᱚᱱ ᱨᱮ ᱯᱚᱭᱥᱟᱭ ᱧᱟᱢᱟ᱾ ᱟᱨ ᱡᱟᱦᱟᱸᱭ ᱟᱜᱟᱨ ᱛᱟᱭᱚᱢ ᱛᱮ, ᱩᱱᱤ ᱠᱷᱚᱱ ᱛᱟᱭᱚᱢ ᱠᱤ ᱟᱜᱟᱨ ᱩᱱᱤᱭᱮ ᱵᱷᱳᱣᱛᱤᱠ ᱥᱚᱛᱭᱟᱯᱚᱱ ᱠᱟᱜᱼᱟ, ᱛᱚ ᱩᱱᱤ ᱫᱚ ᱛᱟᱭᱚᱢ ᱛᱮ ᱞᱤᱥᱴ ᱵᱮᱱᱟᱜ ᱛᱟᱭᱟ, ᱢᱚᱛᱞᱚᱵ ᱫᱩᱥᱨᱟ ᱪᱚᱨᱚᱱ᱾ ᱛᱚ ᱫᱩᱥᱨᱟ ᱪᱚᱨᱚᱱ ᱦᱩᱭᱱᱟ, ᱛᱤᱥᱨᱟ ᱪᱚᱨᱚᱱ ᱦᱩᱭᱱᱟ, ᱪੌᱛᱷᱟ ᱪᱚᱨᱚᱱ ᱦᱩᱭᱱᱟ, ᱱᱚᱝᱠᱟ ᱠᱟᱛᱮ ᱯᱚᱭᱥᱟ ᱧᱟᱢ ᱤᱫᱤᱜ ᱠᱟᱱᱟ᱾ ᱱᱚᱝᱠᱟ ᱫᱚ ᱵᱟᱹᱱᱩᱜᱼᱟ ᱠᱤ ᱢᱤᱫ ᱫᱷᱟᱣ ᱨᱮᱜᱮ ᱜᱤᱨᱤᱰᱤ ᱡᱮᱞᱟ ᱨᱮ ᱯᱚᱭᱥᱟ ᱧᱟᱢ ᱮᱱᱟ, ᱢᱮᱱᱠᱷᱟᱱ ᱡᱚᱛᱚ ᱦᱚᱲᱟᱜ ᱮᱠᱟᱣᱩᱱᱴ ᱨᱮ ᱦᱮᱡ ᱮᱱᱟ, ᱱᱚᱝᱠᱟ ᱫᱚ ᱵᱟᱹᱱᱩᱜᱼᱟ᱾ ᱱᱤᱛᱚᱜ ᱪᱮᱫᱟᱜ ᱥᱮ ᱞᱤᱥᱴ ᱡᱮᱞᱮᱠᱟ ᱵᱮᱱᱟᱣ ᱠᱟᱱᱟ, ᱚᱱᱟ ᱦᱤᱥᱟᱹᱵ ᱛᱮᱜᱮ ᱱᱤᱛᱚᱜ ᱯᱚᱭᱥᱟ ᱧᱟᱢᱚᱜ ᱠᱟᱱᱟ ᱡᱷᱟᱲᱠᱷᱚᱸᱰ ᱨᱮᱱᱟᱜ ᱢᱟᱹᱭᱭᱟᱹ ᱥᱚᱢᱢᱟᱱ ᱭᱳᱡᱚᱱᱟ ᱨᱮᱱᱟᱜ ᱯᱚᱭᱥᱟ᱾ ᱛᱚ ᱡᱟᱦᱟᱸᱭ ᱜᱚᱜᱚ ᱛᱟᱠᱚ ᱥᱮ ᱫᱤᱫᱤ ᱛᱟᱠᱚ ᱱᱚᱣᱟ ᱯᱮᱭᱟ ᱡᱮᱞᱟ ᱠᱷᱚᱱ ᱢᱮᱱᱟᱜ ᱯᱮᱭᱟ, ᱡᱟᱦᱟᱸ ᱫᱚ ᱫᱩᱢᱠᱟ ᱦᱩᱭᱱᱟ, ᱜᱤᱨᱤᱰᱤ ᱦᱩᱭᱱᱟ, ᱥᱮ ᱫᱷᱟᱱᱵᱟᱫᱽ ᱦᱩᱭᱱᱟ, ᱟᱜᱟᱨ ᱟᱯᱮᱭᱟᱜ ᱮᱠᱟᱣᱩᱱᱴ ᱨᱮ ᱯᱚᱭᱥᱟ ᱵᱟᱝ ᱦᱮᱡ ᱠᱟᱱᱟ, ᱛᱚ ᱪᱤᱱᱛᱟᱹ ᱨᱮᱱᱟᱜ ᱠᱳᱭ ᱵᱟᱛ ᱵᱟᱹᱱᱩᱜᱼᱟ᱾ ᱟᱜᱟᱨ ᱟᱯᱮ ᱯᱮ ᱵᱷᱳᱣᱛᱤᱠ ᱥᱚᱛᱭᱟᱯᱚᱱ ᱠᱟᱜ ᱜᱮᱭᱟ, ᱛᱚ ᱟᱯᱮᱭᱟᱜ ᱡᱟᱦᱟᱸ ᱞᱤᱥᱴ ᱢᱮᱱᱟᱜᱼᱟ, ᱦᱳ ᱥᱟᱠᱛᱟ ᱦᱟᱭ, ᱢᱟᱱᱮ, ᱫᱩᱥᱨᱟ ᱪᱚᱨᱚᱱ ᱡᱟᱦᱟᱸ ᱯᱚᱭᱥᱟ ᱦᱤᱡᱩᱜᱼᱟ, ᱟᱨ ᱚᱱᱟᱨᱮ ᱟᱯᱮ ᱯᱮ ᱧᱟᱢ᱾ ᱟᱨ ᱱᱤᱛᱚᱜ ᱫᱚ ᱯᱨᱚᱛᱮᱠ ᱫᱤᱱ ᱯᱚᱭᱥᱟ ᱦᱤᱡᱩᱜ ᱛᱮᱜᱮ ᱢᱮᱱᱟᱜᱼᱟ, ᱪᱟᱦᱮ ᱚᱱᱟ ᱫᱚ ᱡᱟᱦᱟᱸᱴᱟᱜ ᱡᱮᱞᱟ ᱨᱮᱜᱮ ᱢᱮᱱᱟᱜ, ᱞᱮᱠᱤᱱ ᱦᱟᱨ ᱮᱠ ᱡᱮᱞᱟ ᱨᱮ ᱯᱚᱭᱥᱟ ᱦᱤᱡᱩᱜ ᱛᱮᱜᱮ ᱢᱮᱱᱟᱜᱼᱟ᱾ ᱱᱤᱛᱚᱜ ᱱᱚᱣᱟ ᱟᱵᱚ ᱜᱤᱨᱤᱰᱤ ᱡᱮᱞᱟ ᱥᱮ ᱫᱷᱟᱱᱵᱟᱫᱽ ᱡᱮᱞᱟ ᱟᱨ ᱱᱚᱣᱟ ᱫᱩᱢᱠᱟ ᱡᱮᱞᱟ ᱨᱮᱱᱟᱜ ᱡᱟᱦᱟᱸ ᱯᱨᱚᱛᱷᱚᱢ ᱪᱚᱨᱚᱱ ᱨᱮᱱᱟᱜ ᱨᱟᱥᱤ ᱦᱮᱡ ᱪᱩᱠᱟᱹᱣ ᱠᱟᱱᱟ, ᱩᱥᱠᱮ ᱵᱟᱫ ᱫᱩᱥᱨᱤ ᱪᱚᱨᱚᱱ ᱨᱮᱱᱟᱜ ᱨᱟᱥᱤ ᱦᱤᱡᱩᱜᱼᱟ, ᱩᱥᱠᱮ ᱵᱟᱫ ᱛᱤᱥᱨᱤ ᱪᱚᱨᱚᱱ ᱨᱮᱱᱟᱜ ᱦᱤᱡᱩᱜᱼᱟ, ᱪੌᱛᱷᱤ ᱪᱚᱨᱚᱱ ᱨᱮᱱᱟᱜ ᱦᱤᱡᱩᱜᱼᱟ᱾ ᱡᱮᱞᱮᱠᱟ ᱞᱤᱥᱴ ᱵᱮᱱᱟᱣ ᱠᱟᱱᱟ, ᱞᱤᱥᱴ ᱨᱮ ᱛᱤᱱᱟᱹᱜ ᱜᱟᱱ, ᱢᱚᱛᱞᱚᱵ, ᱜᱚᱜᱚ ᱛᱟᱠᱚ ᱢᱮᱱᱟᱜ ᱠᱚᱣᱟ, ᱚᱱᱟ ᱦᱤᱥᱟᱹᱵ ᱛᱮ ᱞᱤᱥᱴ ᱵᱮᱱᱟᱣ ᱠᱟᱱᱟ, ᱚᱱᱟ ᱪᱚᱨᱚᱱ ᱛᱮᱜᱮ ᱟᱵᱚ ᱯᱚᱭᱥᱟ ᱵᱚᱱ ᱧᱟᱢᱟ᱾ ᱛᱚ ᱟᱜᱟᱨ ᱡᱟᱦᱟᱸᱭᱟᱜ ᱮᱠᱟᱣᱩᱱᱴ ᱨᱮ ᱵᱟᱝ ᱦᱮᱡ ᱠᱟᱱᱟ, ᱛᱚ ᱪᱤᱱᱛᱟᱹ ᱨᱮᱱᱟᱜ ᱠᱳᱭ ᱵᱟᱛ ᱵᱟᱹᱱᱩᱜᱼᱟ᱾ ᱟᱜᱟᱨ ᱟᱯᱮ ᱱᱚᱣᱟ ᱠᱚ ᱠᱨᱟᱭᱴᱮᱨᱤᱭᱟ ᱯᱮ ᱯᱷᱩᱞᱯᱷᱤᱞ ᱠᱟᱜᱼᱟ, ᱟᱜᱟᱨ ᱟᱯᱮ ᱱᱚᱣᱟ ᱪᱤᱡᱽ ᱯᱮ ᱠᱟᱹᱢᱤ ᱠᱟᱜᱼᱟ, ᱛᱚ ᱟᱯᱮ ᱫᱚ ᱪᱤᱱᱛᱟᱹ ᱨᱮᱱᱟᱜ ᱠᱳᱭ ᱡᱟᱹᱨᱩᱨᱚᱛ ᱜᱮ ᱵᱟᱹᱱᱩᱜ ᱛᱟᱯᱮᱭᱟ᱾ ᱥᱟᱱᱟᱢ ᱠᱷᱚᱱ ᱞᱟᱦᱟᱨᱮ ᱠᱤ ᱚᱠᱚᱭᱟᱜ ᱮᱠᱟᱣᱩᱱᱴ ᱨᱮ ᱯᱚᱭᱥᱟ ᱵᱟᱝ ᱦᱤᱡᱩᱜᱼᱟ, ᱱᱚᱣᱟ ᱵᱚᱱ ᱵᱟᱲᱟᱭᱟ᱾ ᱩᱱᱠᱩ ᱜᱚᱜᱚ ᱛᱟᱠᱚ ᱥᱮ ᱫᱤᱫᱤ ᱛᱟᱠᱚᱣᱟᱜ ᱮᱠᱟᱣᱩᱱᱴ ᱨᱮ ᱯᱚᱭᱥᱟ ᱵᱟᱝ ᱦᱤᱡᱩᱜᱼᱟ, ᱡᱟᱦᱟᱸᱭᱟᱜ ᱰᱚᱠᱩᱢᱮᱱᱴ ᱠᱚᱢᱯᱞᱤᱴ ᱵᱟᱹᱱᱩᱜᱼᱟ᱾ ᱟᱭᱢᱟ ᱜᱟᱱ ᱦᱟᱸᱜ ᱜᱚᱜᱚ ᱛᱟᱠᱚ ᱠᱚ ᱢᱮᱱᱟ, ᱰᱚᱠᱩᱢᱮᱱᱴ ᱫᱚ ᱪᱮᱫ? ᱰᱚᱠᱩᱢᱮᱱᱴ ᱢᱚᱛᱞᱚᱵ ᱚᱱᱠᱟᱱᱟᱜ ᱠᱟᱜᱚᱡᱽ ᱡᱟᱦᱟᱸ ᱟᱵᱚ ᱵᱚᱱ ᱡᱟᱢᱟ ᱞᱮᱫᱟ, ᱡᱮᱭᱥᱮ ᱠᱤ ᱟᱢᱟᱜ ᱟᱫᱷᱟᱨ ᱠᱟᱨᱰ, ᱟᱢᱟᱜ ᱵᱷᱳᱴᱟᱨ ID card, ᱩᱥᱠᱮ ᱵᱟᱫ ᱟᱢᱟᱜ ᱵᱮᱝᱠ ᱯᱟᱥᱵᱩᱠ, ᱱᱚᱣᱟ ᱠᱚ ᱪᱤᱡᱽ ᱜᱮ ᱢᱮᱱᱞᱤ ᱡᱟᱦᱟᱸ ᱛᱤᱱᱟᱹᱜ ᱜᱚᱜᱚ ᱛᱟᱠᱚ ᱢᱮᱱᱟᱜ ᱠᱚᱣᱟ, ᱟᱵᱚ ᱫᱮᱦᱟᱛ ᱮᱨᱤᱭᱟ ᱨᱮᱠᱚ ᱛᱟᱦᱮᱱ ᱠᱟᱱᱟ, ᱩᱱᱠᱩ ᱴᱷᱮᱱ ᱫᱚ ᱛᱟᱦᱮᱱ ᱠᱟᱱᱟ᱾ ᱯᱮᱱ ᱠᱟᱨᱰ ᱣᱟᱜᱮᱨᱟ ᱫᱚ ᱥᱟᱱᱟᱢ ᱦᱚᱲ ᱴᱷᱮᱱ ᱵᱟᱹᱱᱩᱜᱼᱟ, ᱱᱚᱣᱟ ᱦᱚᱸ ᱪᱤᱡᱽ ᱦᱚᱸ ᱥᱟᱹᱨᱤ ᱠᱟᱛᱷᱟ ᱠᱟᱱ ᱜᱮᱭᱟ᱾ ᱞᱮᱠᱤᱱ ᱱᱚᱣᱟ ᱨᱮ ᱡᱟᱦᱟᱸ ᱛᱷᱚᱲᱟ ᱵᱚᱦᱩᱛ ᱟᱜᱟᱨ ᱢᱤᱥᱢᱮᱪ ᱢᱮᱱᱟᱜᱼᱟ, ᱟᱫᱷᱟᱨ ᱠᱟᱨᱰ ᱨᱮ, ᱟᱢᱟᱜ ᱡᱟᱦᱟᱸ ᱨᱟᱥᱚᱱ ᱠᱟᱨᱰ ᱨᱮ, ᱟᱨ ᱟᱢᱟᱜ ᱡᱟᱦᱟᱸ ᱵᱷᱳᱴᱟᱨ ᱠᱟᱨᱰ ᱨᱮ, ᱟᱨ ᱟᱢᱟᱜ ᱡᱟᱦᱟᱸ ᱵᱮᱝᱠ ᱯᱟᱥᱵᱩᱠ ᱢᱮᱱᱟᱜᱼᱟ, ᱚᱱᱟᱨᱮ ᱟᱜᱟᱨ ᱡᱟᱦᱟᱸ ᱞᱮᱠᱟᱱᱟᱜ ᱯᱷᱚᱞᱴ ᱢᱮᱱᱟᱜᱼᱟ, ᱛᱚ ᱥᱟᱱᱟᱢ ᱠᱷᱚᱱ ᱞᱟᱦᱟ ᱨᱮ ᱟᱜᱟᱨ ᱟᱢ ᱡᱟᱦᱟᱸ ᱨᱟᱥᱚᱱ ᱠᱟᱨᱰ ᱮᱢ ᱡᱟᱢᱟ ᱟᱠᱟᱫ, ᱚᱱᱟᱨᱮ ᱟᱢᱟᱜ ᱧᱩᱛᱩᱢ ᱵᱤᱞᱠᱩᱞ ᱥᱟᱹᱦᱤ ᱜᱮᱛᱟᱢᱟ, ᱟᱨ ᱚᱱᱟ ᱧᱩᱛᱩᱢ ᱟᱢᱟᱜ ᱟᱫᱷᱟᱨ ᱠᱟᱨᱰ ᱨᱮᱱᱟᱜ ᱡᱟᱦᱟᱸ ᱧᱩᱛᱩᱢ ᱢᱮᱱᱟᱜ ᱛᱟᱢᱟ, ᱚᱱᱟ ᱧᱩᱛᱩᱢ ᱠᱷᱚᱱ ᱵᱤᱞᱠᱩᱞ ᱥᱯᱮᱞᱤᱝ ᱠᱚ ᱢᱤᱞᱟᱹᱜ ᱠᱟᱱ ᱛᱟᱢᱟ, ᱢᱚᱛᱞᱚᱵ ᱚᱱᱟᱨᱮ ᱤ ᱟᱨ ᱡᱟᱦᱟᱸ ᱦᱚᱨᱥᱟᱹᱭ ᱫᱩᱨᱜᱟᱹᱭ ᱞᱟᱜᱟᱜ ᱠᱟᱱᱟ, ᱟᱠᱟᱨ ᱠᱚ ᱞᱟᱜᱟᱜ ᱠᱟᱱᱟ, ᱚᱱᱟᱨᱮ ᱜᱟᱹᱞᱛᱤ ᱵᱟᱝ ᱦᱩᱭᱩᱜ ᱪᱟᱹᱦᱤ, ᱡᱚᱛᱚ ᱨᱮ ᱢᱤᱫ ᱜᱮ ᱛᱟᱦᱮᱱ ᱪᱟᱹᱦᱤ᱾ ᱛᱚ ᱟᱢᱟᱜ ᱡᱟᱦᱟᱸ ᱟᱫᱷᱟᱨ ᱠᱟᱨᱰ, ᱵᱷᱳᱴᱟᱨ ᱠᱟᱨᱰ, ᱩᱥᱠᱮ ᱵᱟᱫ ᱟᱢᱟᱜ ᱡᱟᱦᱟᱸ ᱱᱚᱣᱟ ᱵᱷᱳᱴᱟᱨ ᱠᱟᱨᱰ ᱦᱩᱭᱱᱟ, ᱟᱫᱷᱟᱨ ᱠᱟᱨᱰ ᱦᱩᱭᱱᱟ, ᱩᱥᱠᱮ ᱵᱟᱫ ᱨᱟᱥᱚᱱ ᱠᱟᱨᱰ ᱦᱩᱭᱱᱟ, ᱟᱨ ᱟᱢᱟᱜ ᱡᱟᱦᱟᱸ ᱵᱮᱝᱠ ᱯᱟᱥᱵᱩᱠ, ᱱᱚᱣᱟ ᱡᱚᱛᱚ ᱨᱮ ᱢᱤᱫᱴᱮᱡ ᱜᱮ ᱧᱩᱛᱩᱢ, ᱵᱟᱝ ᱜᱟᱹᱞᱛᱤ ᱛᱟᱢᱟ, ᱛᱚ ᱪᱤᱱᱛᱟ ᱨᱮᱱᱟᱜ ᱫᱚ ᱠᱳᱭ ᱵᱟᱛ ᱜᱮ ᱵᱟᱹᱱᱩᱜᱼᱟ, ᱟᱢᱟᱜ ᱯᱚᱭᱥᱟ ᱫᱚ ᱦᱤᱡᱩᱜ ᱜᱮᱭᱟ᱾ ᱟᱜᱟᱨ ᱱᱚᱣᱟ ᱠᱚ ᱪᱤᱡᱽ ᱨᱮ ᱠᱳᱭ ᱢᱤᱥᱴᱮᱠ ᱠᱟᱱᱟ ᱢᱮᱱᱠᱷᱟᱱ ᱫᱚ, ᱛᱚ ᱯᱚᱭᱥᱟ ᱦᱤᱡᱩᱜ ᱨᱮᱱᱟᱜ ᱪᱟᱱᱥ ᱫᱚ 0% ᱠᱮ ᱵᱟᱨᱟᱵᱟᱨ ᱢᱮᱱᱟᱜᱼᱟ᱾ ᱟᱜᱟᱨ ᱡᱟᱦᱟᱸᱭ ᱦᱚᱲᱟᱜ ᱡᱚᱛᱚ ᱪᱤᱡᱽ ᱰᱚᱠᱩᱢᱮᱱᱴ ᱥᱟᱹᱦᱤ ᱜᱮᱭᱟ, ᱯᱷᱤᱨ ᱵᱷᱤ ᱟᱜᱟᱨ ᱱᱚᱣᱟ ᱯᱨᱚᱛᱷᱚᱢ ᱪᱚᱨᱚᱱ ᱨᱮᱱᱟᱜ ᱡᱟᱦᱟᱸ ᱯᱚᱭᱥᱟ ᱦᱮᱡ ᱮᱱᱟ, ᱱᱚᱣᱟ ᱨᱮ ᱵᱟᱝ ᱦᱮᱡ ᱠᱟᱱᱟ, ᱛᱚ ᱪᱤᱱᱛᱟᱹ ᱨᱮᱱᱟᱜ ᱫᱚ ᱠᱳᱭ ᱵᱟᱛ ᱵᱟᱹᱱᱩᱜᱼᱟ᱾ ᱞᱮᱠᱤᱱ ᱠᱟᱹᱭ ᱵᱟᱨ ᱡᱟᱦᱟᱸ ᱩᱱᱠᱩ ᱚᱝᱜᱚᱱᱵᱟᱲᱤ ᱨᱮᱱ ᱥᱮᱵᱤᱠᱟ ᱡᱟᱦᱟᱸᱭ ᱢᱮᱱᱟᱜ ᱠᱚᱣᱟ, ᱥᱮ ᱟᱵᱚ ᱡᱟᱦᱟᱸ ᱨᱮ ᱪᱟᱞᱟᱣ ᱠᱟᱛᱮ ᱯᱷᱚᱨᱢ ᱵᱚᱱ ᱯᱮᱨᱮᱡ ᱞᱮᱫᱟ ᱯᱚᱧᱪᱟᱭᱮᱛ ᱵᱷᱚᱵᱚᱱ ᱨᱮ, ᱚᱸᱰᱮ ᱟᱜᱟᱨ ᱟᱭᱳᱜᱽ ᱠᱚ ᱜᱷᱳᱥᱤᱛ ᱠᱟᱜ ᱯᱮᱭᱟ ᱢᱮᱱᱠᱷᱟᱱ, ᱟᱭᱳᱜᱽ ᱡᱟᱦᱟᱸᱭ ᱠᱚ ᱜᱷᱳᱥᱤᱛ ᱠᱟᱱᱟ ᱢᱮᱱᱠᱷᱟᱱ ᱩᱱᱠᱩᱣᱟᱜ ᱯᱚᱭᱥᱟ ᱫᱚ ᱵᱤᱞᱠᱩᱞ ᱜᱮ ᱵᱟᱝ ᱦᱤᱡᱩᱜᱼᱟ᱾ ᱛᱚ ᱚᱱᱟᱛᱮ ᱟᱜᱟᱨ ᱡᱟᱦᱟᱸᱭ ᱠᱚ ᱭᱳᱜᱽ ᱢᱮᱱᱟᱜ ᱯᱮᱱᱟ, ᱭᱳᱜᱽ ᱢᱚᱛᱞᱚᱵ ᱱᱚᱣᱟ ᱭᱳᱡᱽᱱᱟ ᱠᱮ ᱯᱟᱛᱨ ᱢᱮᱱᱟᱜ ᱵᱚᱱᱟ, ᱛᱚ ᱩᱱᱠᱩ ᱞᱟᱹᱜᱤᱫ ᱫᱚ ᱠᱳᱭ ᱴᱮᱱᱥᱚᱱ ᱨᱮᱱᱟᱜ ᱠᱟᱛᱷᱟ ᱵᱟᱝ ᱠᱟᱱᱟ, ᱩᱱᱠᱩᱣᱟᱜ ᱯᱚᱭᱥᱟ ᱫᱚ ᱦᱤᱡᱩᱜ ᱜᱮᱭᱟ᱾ ᱠᱟᱵᱷᱤ ᱠᱟᱵᱷᱟᱨ ᱱᱚᱝᱠᱟ ᱦᱩᱭᱩᱜ ᱛᱟᱦᱮᱱᱟ, ᱠᱳᱭ ᱴᱮᱠᱱᱤᱠᱮᱞ ᱢᱤᱥᱴᱮᱠ ᱦᱩᱭᱩᱜ ᱛᱟᱦᱮᱱᱟ, ᱡᱟᱦᱟᱸᱭ ᱯᱷᱚᱨᱢ ᱠᱚ ᱯᱮᱨᱮᱡ ᱛᱟᱦᱮᱱᱟ ᱩᱱᱠᱩ ᱠᱮ ᱢᱟᱫᱷᱭᱚᱢ ᱛᱮ, ᱭᱟ ᱛᱚ ᱟᱭᱢᱟ ᱢᱟᱫᱷᱭᱚᱢ ᱛᱮ ᱠᱟᱵᱷᱤ ᱠᱟᱵᱷᱟᱨ ᱴᱮᱠᱱᱤᱠᱮᱞ ᱯᱨᱚᱵᱞᱮᱢ ᱭᱟ ᱛᱚ ᱠᱟᱵᱷᱤ ᱠᱟᱵᱷᱟᱨ ᱚᱱᱠᱟ ᱜᱟᱹᱞᱛᱤ ᱦᱩᱭᱩᱜ ᱛᱟᱦᱮᱱᱟ, ᱡᱟᱦᱟᱸ ᱣᱟᱡᱟ ᱛᱮ ᱜᱚᱜᱚ ᱛᱟᱠᱚᱣᱟᱜ ᱮᱠᱟᱣᱩᱱᱴ ᱨᱮ ᱯᱚᱭᱥᱟ ᱵᱟᱝ ᱦᱤᱡᱩᱜ ᱠᱟᱱᱟ᱾ ᱞᱮᱠᱤᱱ ᱚᱱᱟ ᱫᱚ ᱵᱚᱦᱚᱛ ᱡᱚᱞᱫᱤ ᱵᱚᱱ ᱥᱩᱫᱷᱟᱨ ᱫᱟᱲᱮᱭᱟᱜᱼᱟ᱾ ᱡᱟᱵ ᱟᱜᱟᱨ ᱟᱵᱚ ᱴᱷᱮᱱ ᱠᱳᱭ ᱯᱷᱚᱞᱴ ᱵᱟᱹᱱᱩᱜᱼᱟ, ᱟᱵᱚᱣᱟᱜ ᱜᱟᱹᱞᱛᱤ ᱵᱟᱹᱱᱩᱜᱼᱟ, ᱛᱚ ᱡᱟᱦᱟᱸ ᱚᱯᱷᱤᱥᱤᱭᱟᱞᱤ ᱡᱟᱦᱟᱸ ᱢᱤᱥᱴᱮᱠ ᱦᱩᱭᱩᱜ ᱠᱟᱱᱟ, ᱜᱟᱹᱞᱛᱤ ᱦᱩᱭᱩᱜ ᱠᱟᱱᱟ, ᱚᱱᱟ ᱫᱚ ᱟᱵᱚ ᱵᱚᱱ ᱥᱩᱫᱷᱟᱹᱨ ᱫᱟᱲᱮᱭᱟᱜ ᱜᱮᱭᱟ, ᱚᱱᱟ ᱠᱷᱚᱱ ᱪᱤᱱᱛᱟᱹ ᱨᱮᱱᱟᱜ ᱫᱚ ᱠᱳᱭ ᱵᱟᱛ ᱵᱟᱹᱱᱩᱜᱼᱟ᱾ ᱛᱚ ᱱᱚᱣᱟ ᱛᱮᱜᱮ ᱟᱯᱮᱭᱟᱜ ᱯᱚᱭᱥᱟ ᱵᱟᱝ ᱦᱮᱡ ᱠᱟᱱᱟ, ᱟᱨ ᱡᱟᱦᱟᱸᱭ ᱠᱚᱣᱟᱜ ᱯᱚᱭᱥᱟ ᱦᱮᱡ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ ᱠᱤ ᱛᱤᱱᱟᱹᱜ ᱠᱟᱛᱮ ᱯᱚᱭᱥᱟ ᱯᱮ ᱧᱟᱢ ᱠᱟᱜᱼᱟ᱾ ᱪᱮᱫᱟᱜ ᱥᱮ ᱱᱚᱝᱠᱟ ᱱᱤᱛᱚᱜ ᱠᱷᱚᱵᱚᱨ ᱟᱸᱡᱚᱢᱚᱜ ᱠᱟᱱᱟ ᱠᱤ ᱡᱟᱦᱟᱸᱭ ᱦᱚᱲᱟᱜ ᱮᱠᱟᱣᱩᱱᱴ ᱨᱮᱫᱚ 5000 ᱦᱮᱡ ᱠᱟᱱᱟ, ᱡᱟᱦᱟᱸᱭ ᱦᱚᱲᱟᱜ ᱮᱠᱟᱣᱩᱱᱴ ᱨᱮᱫᱚ 2500 ᱦᱮᱡ ᱠᱟᱱᱟ᱾ ᱛᱚ ᱱᱚᱣᱟ ᱟᱯᱮ ᱠᱚᱢᱮᱱᱴ ᱨᱮ ᱵᱟᱲᱟᱭ ᱦᱚᱪᱚᱭᱤᱧ ᱯᱮ ᱠᱤ ᱜᱤᱨᱤᱰᱤ ᱡᱮᱞᱟ, ᱫᱷᱟᱱᱵᱟᱫᱽ ᱡᱮᱞᱟ ᱟᱨ ᱫᱩᱢᱠᱟ ᱡᱮᱞᱟ ᱨᱮ ᱜᱚᱜᱚ ᱛᱟᱠᱚ ᱟᱨ ᱫᱤᱫᱤ ᱛᱟᱠᱚᱣᱟᱜ ᱮᱠᱟᱣᱩᱱᱴ ᱨᱮ ᱛᱤᱱᱟᱹᱜ ᱛᱤᱱᱟᱹᱜ ᱯᱚᱭᱥᱟ ᱦᱮᱡ ᱠᱟᱱᱟ, ᱱᱚᱣᱟ ᱠᱚᱱᱯᱷᱟᱨᱢ ᱛᱟᱵᱚᱱ ᱯᱮ᱾ ᱣᱮᱥᱮ ᱛᱚ 5000 ᱟᱨ 2500 ᱨᱮᱱᱟᱜ ᱪᱟᱨᱪᱟ ᱢᱮᱱᱟᱜᱼᱟ, ᱞᱮᱠᱤᱱ ᱱᱤᱛᱚᱜ ᱟᱨ ᱢᱤᱫᱴᱮᱡ ᱤᱢᱯᱚᱨᱴᱮᱱᱴ ᱪᱤᱡᱽ, ᱡᱟᱦᱟᱸ ᱫᱚ ᱟᱹᱰᱤ ᱡᱟᱹᱨᱩᱨᱤ ᱜᱮᱭᱟ, ᱟᱨ ᱡᱟᱦᱟᱸ ᱛᱤᱱᱟᱹᱜ ᱢᱟᱭᱭᱟ ᱥᱚᱢᱢᱟᱱ ᱭᱳᱡᱽᱱᱟ ᱨᱮᱱᱟᱜ ᱯᱚᱭᱥᱟ ᱜᱚᱜᱚ ᱛᱟᱠᱚ ᱯᱮ ᱧᱟᱢ ᱮᱫᱟ ᱥᱮ ᱫᱤᱫᱤ ᱛᱟᱠᱚ ᱯᱮ ᱧᱟᱢ ᱮᱫᱟ, ᱢᱤᱫᱴᱮᱡ ᱟᱹᱰᱤ ᱡᱟᱹᱨᱩᱨᱤ ᱪᱤᱡᱽ, ᱦᱟᱨᱮᱠ ᱵᱷᱤᱰᱤᱭᱳ ᱨᱮ ᱞᱟᱜᱽᱵᱷᱟᱜᱽ ᱱᱚᱣᱟ ᱠᱟᱛᱷᱟᱧ ᱞᱟᱹᱭ ᱯᱮ ᱠᱟᱱᱟ, ᱟᱨ ᱵᱩᱡᱷᱟᱹᱣ ᱨᱮᱱᱟᱜ ᱪᱮᱥᱴᱟᱭ ᱛᱟᱵᱚᱱ ᱯᱮ᱾ ᱟᱨ ᱵᱟᱝᱠᱷᱟᱱ ᱢᱟᱭᱭᱟ ᱥᱚᱢᱢᱟᱱ ᱭᱳᱡᱽᱱᱟ ᱫᱚ ᱪᱮᱫ, ᱡᱷᱟᱲᱠᱷᱚᱸᱰ ᱨᱮᱱᱟᱜ ᱠᱳᱭ ᱵᱷᱤ ᱭᱳᱡᱽᱱᱟ ᱨᱮᱱᱟᱜ ᱥᱮ ᱵᱷᱟᱨᱚᱛ ᱥᱚᱨᱠᱟᱨᱟᱜ ᱠᱳᱭ ᱵᱷᱤ ᱭᱳᱡᱽᱱᱟ ᱨᱮᱱᱟᱜ ᱞᱟᱵᱷ ᱵᱟᱯᱮ ᱩᱴᱷᱟᱹᱣ ᱫᱟᱲᱮᱭᱟᱜᱼᱟ᱾ ᱛᱚ ᱚᱱᱟᱛᱮ ᱱᱚᱣᱟ ᱵᱟᱲᱟᱭ ᱡᱟᱹᱨᱩᱨᱤ ᱜᱮᱭᱟ, ᱟᱨ ᱚᱱᱟ ᱫᱚ ᱦᱩᱭᱩᱜ ᱠᱟᱱᱟ SIR form. ᱟᱜᱟᱨ SIR form ᱡᱟᱦᱟᱸ ᱢᱮᱱᱟᱜᱼᱟ, ᱚᱱᱟ ᱵᱟᱯᱮ ᱯᱮᱨᱮᱡ ᱠᱟᱜ, ᱛᱚ ᱡᱚᱞᱫᱤ ᱯᱮᱨᱮᱡ ᱛᱟᱵᱚᱱ ᱯᱮ, ᱪᱮᱫᱟᱜ ᱥᱮ ᱱᱤᱛᱚᱜ ᱟᱹᱰᱤ ᱡᱟᱹᱥᱛᱤ ᱱᱚᱣᱟ ᱨᱮᱱᱟᱜ ᱱᱤᱛᱚᱜ ᱤᱱᱵᱷᱮᱥᱴᱤᱜᱮᱥᱚᱱ ᱪᱟᱞᱟᱜ ᱠᱟᱱᱟ, ᱢᱮᱱ ᱫᱟᱲᱮᱭᱟᱜᱼᱟ ᱵᱚᱱ ᱪᱮᱠᱤᱝ ᱪᱟᱞᱟᱜ ᱠᱟᱱᱟ᱾ ᱟᱨ ᱱᱚᱣᱟ ᱟᱜᱟᱨ ᱥᱟᱹᱦᱤ ᱛᱮ ᱟᱜᱟᱨ ᱟᱵᱚ ᱵᱟᱵᱚᱱ ᱯᱮᱨᱮᱡ ᱠᱟᱜ, ᱢᱮᱱᱠᱷᱟᱱ ᱡᱟᱦᱟᱸ ᱟᱫᱷᱟᱨ ᱠᱟᱨᱰ ᱢᱮᱱᱟᱜᱼᱟ, ᱰᱟᱭᱨᱮᱠᱴ ᱵᱞᱚᱠᱚᱜ ᱛᱟᱵᱚᱱᱟ᱾ ᱟᱵᱚᱣᱟᱜ ᱵᱷᱳᱴᱟᱨ ID card ᱨᱮᱱᱟᱜ ᱞᱤᱥᱴ ᱡᱟᱦᱟᱸ ᱛᱟᱦᱮᱱ ᱠᱟᱱᱟ, ᱚᱸᱰᱮ ᱠᱷᱚᱱ ᱟᱵᱚᱣᱟᱜ ᱧᱩᱛᱩᱢ ᱚᱪᱚᱜᱚᱜ ᱛᱟᱵᱚᱱᱟ᱾ ᱟᱨ ᱟᱵᱚ ᱡᱟᱦᱟᱸ ᱡᱷᱟᱲᱠᱷᱚᱸᱰ ᱣᱟᱥᱤ ᱠᱟᱱᱟ ᱵᱚᱱ, ᱱᱚᱣᱟ ᱟᱵᱚ ᱪᱮᱠᱟ ᱛᱮᱵᱚᱱ ᱯᱩᱨᱩᱵᱟ? ᱱᱚᱣᱟ ᱞᱟᱹᱜᱤᱫ ᱟᱵᱚ ᱴᱷᱮᱱ ᱠᱳᱭ ᱟᱭᱰᱮᱱᱴᱤᱯᱷᱤᱠᱮᱥᱚᱱ, ᱠᱳᱭ ᱯᱟᱦᱪᱟᱱ ᱯᱚᱛᱨᱚ ᱵᱟᱝ ᱵᱟᱧᱪᱟᱜᱼᱟ᱾ ᱨᱟᱥᱚᱱ ᱠᱟᱨᱰ ᱵᱚᱱᱫᱚᱜᱼᱟ, ᱨᱟᱥᱚᱱ ᱡᱟᱦᱟᱸ ᱵᱚᱱ ᱱᱤᱛᱚᱜ ᱵᱚᱱ ᱧᱟᱢ ᱮᱫᱟ, ᱚᱱᱟ ᱨᱟᱥᱚᱱ ᱦᱚᱸ ᱵᱚᱱᱫᱚᱜ ᱛᱟᱵᱚᱱᱟ᱾ ᱛᱚ ᱱᱚᱣᱟ ᱠᱷᱟᱹᱛᱤᱨ ᱛᱮ ᱱᱚᱣᱟ ᱪᱤᱡᱽ ᱫᱷᱮᱭᱟᱱ ᱨᱮ ᱫᱚᱦᱚᱭ ᱛᱟᱵᱚᱱ ᱯᱮ᱾ ᱟᱨ ᱢᱟᱭᱭᱟ ᱥᱚᱢᱢᱟᱱ ᱭᱳᱡᱚᱱᱟ ᱨᱮᱱᱟᱜ ᱯᱚᱭᱥᱟ ᱱᱤᱛᱚᱜ ᱫᱚ ᱯᱨᱚᱛᱷᱚᱢ ᱪᱚᱨᱚᱱ ᱦᱮᱡ ᱠᱟᱱᱟ ᱜᱤᱨᱤᱰᱤ, ᱫᱩᱢᱠᱟ ᱟᱨ ᱫᱷᱟᱱᱵᱟᱫᱽ ᱨᱮ᱾ ᱫᱩᱥᱨᱤ ᱪᱚᱨᱚᱱ ᱦᱚᱸ ᱵᱚᱦᱚᱛ ᱡᱚᱞᱫᱤ 12 ᱛᱟᱹᱨᱤᱠᱷ ᱠᱮ ᱵᱟᱫ ᱧᱟᱢᱚᱜᱼᱟ᱾ ᱟᱨ ᱦᱳ ᱥᱟᱠᱛᱟ ᱠᱤ 12 ᱛᱟᱹᱨᱤᱠᱷ ᱠᱷᱚᱱ ᱞᱟᱦᱟ ᱨᱮᱦᱚᱸ ᱧᱟᱢᱚᱜᱼᱟ, ᱱᱚᱝᱠᱟ ᱱᱤᱛᱚᱜ ᱱᱤᱭᱩᱡᱽ ᱟᱸᱡᱚᱢᱚᱜ ᱠᱟᱱᱟ᱾ ᱟᱨ 15 ᱛᱟᱹᱨᱤᱠᱷ ᱠᱮ ᱟᱱᱫᱚᱨ ᱫᱚ ᱟᱵᱚᱣᱟᱜ ᱡᱟᱦᱟᱸ ᱛᱤᱱᱟᱹᱜ ᱜᱮ ᱡᱷᱟᱲᱠᱷᱚᱸᱰ ᱨᱮ ᱡᱤᱞᱟ ᱢᱮᱱᱟᱜᱼᱟ, ᱦᱟᱨ ᱮᱠ ᱡᱤᱞᱟ ᱨᱮ ᱞᱟᱜᱽᱵᱷᱟᱜᱽ ᱯᱨᱚᱛᱷᱚᱢ ᱪᱚᱨᱚᱱ ᱨᱮᱱᱟᱜ ᱯᱚᱭᱥᱟ ᱫᱚ ᱦᱮᱡ ᱪᱩᱠᱟᱹᱜᱼᱟ᱾ ᱯᱨᱚᱛᱷᱚᱢ ᱪᱚᱨᱚᱱ ᱨᱮᱱᱟᱜ ᱯᱚᱭᱥᱟ ᱫᱚ ᱦᱮᱡ ᱮᱱᱟ᱾ ᱟᱜᱟᱨ 15 ᱛᱟᱹᱨᱤᱠᱷ ᱠᱮ ᱵᱟᱫ ᱦᱚᱸ ᱡᱟᱦᱟᱸᱭ ᱮᱠᱟᱣᱩᱱᱴ ᱨᱮ ᱯᱚᱭᱥᱟ ᱵᱟᱝ ᱦᱮᱡ ᱠᱟᱱᱟ, ᱛᱚ ᱪᱤᱱᱛᱟᱹ ᱨᱮᱱᱟᱜ ᱠᱳᱭ ᱵᱟᱛ ᱵᱟᱹᱱᱩᱜᱼᱟ, ᱪᱮᱫᱟᱜ ᱥᱮ ᱩᱱ ᱨᱮᱫᱚ 15 ᱛᱟᱹᱨᱤᱠᱷ ᱛᱟᱠ ᱡᱚᱛᱚ ᱦᱚᱲᱟᱜ ᱮᱠᱟᱣᱩᱱᱴ ᱨᱮ ᱯᱨᱚᱛᱷᱚᱢ ᱪᱚᱨᱚᱱ ᱨᱮᱱᱟᱜ ᱯᱚᱭᱥᱟ ᱦᱤᱡᱩᱜᱼᱟ᱾ ᱦᱳ ᱥᱟᱠᱛᱟ ᱦᱟᱭ ᱟᱯᱮᱭᱟᱜ ᱡᱟᱦᱟᱸ ᱞᱤᱥᱴ ᱢᱮᱱᱟᱜᱼᱟ, ᱚᱱᱟ ᱫᱩᱥᱨᱤ ᱪᱚᱨᱚᱱ ᱨᱮ ᱵᱮᱱᱟᱣ ᱠᱟᱱᱟ, ᱛᱚ ᱫᱩᱥᱨᱤ ᱪᱚᱨᱚᱱ ᱨᱮ ᱵᱮᱱᱟᱣ ᱠᱷᱟᱱ ᱫᱩᱥᱨᱤ ᱪᱚᱨᱚᱱ ᱨᱮᱱᱟᱜ ᱡᱟᱦᱟᱸ ᱯᱚᱭᱥᱟ ᱵᱤᱛᱨᱚᱱ ᱦᱩᱭᱩᱜᱼᱟ, ᱩᱱ ᱥᱚᱢᱚᱭ ᱨᱮ ᱟᱯᱮᱭᱟᱜ ᱯᱚᱭᱥᱟ ᱧᱟᱢᱚᱜᱼᱟ, ᱩᱱ ᱥᱚᱢᱚᱭ ᱨᱮ ᱟᱯᱮᱭᱟᱜ ᱮᱠᱟᱣᱩᱱᱴ ᱨᱮ ᱯᱚᱭᱥᱟ ᱦᱤᱡᱩᱜᱼᱟ᱾ ᱛᱚ ᱚᱱᱟᱛᱮ ᱪᱤᱱᱛᱟᱹ ᱨᱮᱱᱟᱜ ᱠᱳᱭ ᱵᱟᱛ ᱵᱟᱹᱱᱩᱜᱼᱟ᱾ ᱟᱨ ᱱᱚᱣᱟᱛᱮ ᱯᱚᱭᱥᱟ ᱫᱚ ᱡᱚᱛᱚ ᱦᱚᱲᱟᱜ ᱦᱤᱡᱩᱜ ᱜᱮᱭᱟ, ᱞᱮᱠᱤᱱ ᱱᱚᱣᱟ ᱠᱚ ᱢᱤᱥᱴᱮᱠ ᱠᱷᱟᱹᱞᱤ ᱵᱟᱝ ᱦᱩᱭ ᱠᱟᱱᱟ᱾ ᱢᱮᱱᱠᱷᱟᱱ ᱛᱤᱦᱤᱧ ᱢᱟᱭᱭᱟ ᱥᱚᱢᱢᱟᱱ ᱭᱳᱡᱚᱱᱟ ᱡᱷᱟᱲᱠᱷᱚᱸᱰ ᱨᱮᱱ ᱦᱟᱨᱮᱠ ᱜᱚᱜᱚ ᱛᱟᱠᱚ ᱟᱨ ᱫᱤᱫᱤ ᱛᱟᱠᱚ ᱠᱚ ᱧᱟᱢ ᱮᱫᱟ, ᱞᱮᱠᱤᱱ ᱱᱚᱣᱟ ᱢᱟᱭᱭᱟ ᱥᱚᱢᱢᱟᱱ ᱭᱳᱡᱚᱱᱟ ᱨᱮᱱᱟᱜ ᱡᱟᱦᱟᱸ ᱯᱚᱭᱥᱟ ᱢᱮᱱᱟᱜᱼᱟ, ᱱᱚᱣᱟ ᱯᱚᱭᱥᱟ ᱛᱤᱦᱤᱧ ᱢᱚᱛᱞᱚᱵ ᱦᱟᱨᱮᱠ ᱦᱚᱲᱟᱜ ᱮᱠᱟᱣᱩᱱᱴ ᱨᱮ ᱠᱨᱮᱰᱤᱴᱚᱜ ᱠᱟᱱᱟ᱾ ᱛᱤᱦᱤᱧ ᱛᱤᱱᱟᱹᱜ ᱨᱟᱹᱥᱠᱟᱹ ᱨᱮᱱᱟᱜ ᱠᱟᱛᱷᱟ ᱠᱟᱱᱟ, ᱢᱤᱫᱴᱮᱡ ᱡᱷᱟᱲᱠᱷᱚᱸᱰ ᱥᱚᱨᱠᱟᱨᱟᱜ ᱚᱱᱠᱟᱱᱟᱜ ᱭᱳᱡᱚᱱᱟ, ᱡᱟᱦᱟᱸ ᱭᱳᱡᱚᱱᱟ ᱠᱮ ᱛᱟᱦᱟᱛ ᱟᱭᱢᱟ ᱜᱟᱱ ᱦᱟᱡᱟᱨᱚ ᱞᱟᱠᱷᱚ ᱜᱚᱜᱚ ᱛᱟᱠᱚ, ᱫᱤᱫᱤ ᱛᱟᱠᱚᱣᱟᱜ ᱮᱠᱟᱣᱩᱱᱴ ᱨᱮ ᱯᱚᱭᱥᱟ ᱦᱤᱡᱩᱜ ᱠᱟᱱᱟ ᱯᱨᱚᱛᱮᱠ ᱢᱟᱹᱦᱱᱟᱹ᱾ ᱟᱜᱟᱨ ᱢᱤᱫ ᱢᱟᱹᱦᱱᱟᱹ ᱡᱟᱦᱟᱸ ᱞᱮᱠᱟ ᱢᱤᱥᱴᱮᱠ ᱮᱱᱟ, ᱢᱮᱱᱠᱷᱟᱱ ᱟᱜᱽᱞᱟ ᱢᱟᱹᱦᱱᱟᱹ 2 ᱢᱟᱹᱦᱱᱟᱹ ᱨᱮᱱᱟᱜ ᱯᱚᱭᱥᱟ ᱡᱚᱲᱟᱣ ᱠᱟᱛᱮ ᱦᱤᱡᱩᱜ ᱠᱟᱱᱟ, ᱵᱩᱡᱷᱟᱹᱣ ᱫᱟᱲᱮᱭᱟᱜᱼᱟ ᱵᱚᱱ ᱢᱤᱫᱴᱮᱡ ᱥᱮᱞᱟᱨᱤ ᱞᱮᱠᱟ᱾ ᱛᱚ ᱜᱟᱛᱮ ᱠᱚ, ᱠᱚᱢᱮᱱᱴ ᱥᱮᱠᱥᱚᱱ ᱨᱮ ᱟᱯᱮ ᱞᱟᱹᱭ ᱛᱟᱵᱚᱱ ᱯᱮ, ᱥᱮ ᱜᱚᱜᱚ ᱛᱟᱠᱚ ᱟᱨ ᱫᱤᱫᱤ ᱛᱟᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ ᱠᱤ ᱢᱟᱭᱭᱟ ᱥᱚᱢᱢᱟᱱ ᱭᱳᱡᱚᱱᱟ ᱧᱟᱢ ᱠᱟᱛᱮ ᱟᱯᱮ ᱛᱤᱱᱟᱹᱜ ᱨᱟᱹᱥᱠᱟᱹ ᱯᱮ ᱵᱩᱡᱷᱟᱹᱣᱮᱫ ᱛᱟᱵᱚᱱᱟ, ᱥᱮ ᱢᱟᱭᱭᱟ ᱥᱚᱢᱢᱟᱱ ᱭᱳᱡᱚᱱᱟ ᱨᱮᱱᱟᱜ ᱯᱚᱭᱥᱟ ᱛᱮ ᱟᱯᱮ ᱪᱮᱫ ᱯᱮ ᱪᱮᱠᱟᱭᱮᱫᱟ? ᱟᱭᱢᱟ ᱜᱟᱱ ᱦᱚᱲ ᱢᱟᱭᱭᱟ ᱥᱚᱢᱢᱟᱱ ᱭᱳᱡᱚᱱᱟ ᱨᱮᱱᱟᱜ ᱯᱚᱭᱥᱟ ᱛᱮ ᱡᱟᱦᱟᱸ ᱫᱤᱫᱤ ᱛᱟᱠᱚ ᱢᱮᱱᱟᱜ ᱠᱚᱣᱟ, ᱟᱭᱢᱟ ᱜᱟᱱ ᱵᱤᱴᱤ ᱛᱟᱠᱚ ᱢᱮᱱᱟᱜ ᱠᱚᱣᱟ, 18 ᱯᱞᱟᱥ ᱢᱮᱱᱟᱜ ᱠᱚᱣᱟ, ᱡᱟᱦᱟᱸᱭ ᱫᱚ ᱱᱤᱛᱚᱜ ᱟᱠᱚ ᱚᱱᱟ ᱯᱚᱭᱥᱟ ᱯᱟᱲᱦᱟᱭ ᱞᱤᱠᱷᱟᱭ ᱨᱮᱠᱚ ᱠᱷᱚᱨᱪᱟᱭᱮᱫᱟ᱾ ᱟᱪᱪᱷᱟ ᱠᱣᱟᱞᱤᱴᱤ ᱮᱡᱩᱠᱮᱥᱚᱱ ᱦᱟᱛᱟᱣ ᱞᱟᱹᱜᱤᱫ ᱩᱱᱠᱩ ᱠᱚ ᱠᱳᱥᱤᱥ ᱮᱫᱟ, ᱴᱤᱭᱩᱥᱚᱱ ᱨᱮᱱᱟᱜ ᱯᱷᱤᱥ ᱠᱚ ᱡᱚᱢᱟᱭᱮᱫᱟ, ᱟᱨ ᱟᱭᱢᱟ ᱡᱟᱭᱜᱟ ᱨᱮᱠᱚ ᱤᱱᱵᱷᱮᱥᱴ ᱮᱫᱟ, ᱡᱟᱦᱟᱸ ᱫᱚ ᱟᱠᱚᱣᱟᱜ ᱢᱚᱛᱞᱚᱵ ᱟᱠᱚ ᱯᱟᱨᱮ ᱠᱚ ᱤᱱᱵᱷᱮᱥᱴ ᱮᱫᱟ, ᱡᱟᱦᱟᱸ ᱫᱚ ᱦᱤᱥᱟᱹᱵ ᱯᱟᱲᱦᱟᱜ ᱞᱤᱠᱷᱟᱹᱞ ᱜᱤᱫᱽᱨᱟᱹ ᱠᱟᱱᱟᱭ, ᱛᱚ ᱩᱱᱤ ᱚᱞᱚᱜ ᱯᱟᱲᱦᱟᱜ ᱨᱮᱜᱮ ᱚᱱᱟ ᱯᱚᱭᱥᱟᱭ ᱠᱷᱚᱨᱪᱟᱭᱮᱫᱟ᱾ ᱣᱮᱞ, ᱟᱯᱮ ᱜᱚᱜᱚ ᱛᱟᱠᱚ ᱱᱚᱣᱟ ᱵᱷᱤᱰᱤᱭᱳ ᱨᱮ ᱟᱯᱮ ᱞᱟᱹᱭ ᱛᱟᱵᱚᱱ ᱯᱮ ᱠᱤ ᱟᱯᱮ ᱟᱯᱮᱭᱟᱜ ᱯᱚᱭᱥᱟ ᱚᱠᱟ ᱨᱮᱯᱮ ᱠᱷᱚᱨᱪᱟᱭᱮᱫᱟ ᱟᱨ ᱪᱮᱫ ᱯᱮ ᱪᱤᱠᱟᱭᱮᱫᱟ ᱚᱱᱟ ᱯᱚᱭᱥᱟ ᱛᱮ᱾ ᱪᱮᱫᱟᱜ ᱥᱮ ᱡᱷᱟᱲᱠᱷᱚᱸᱰ ᱥᱚᱨᱠᱟᱨ ᱨᱮ ᱟᱭᱢᱟ ᱭᱳᱡᱽᱱᱟ ᱢᱮᱱᱟᱜᱼᱟ, ᱡᱟᱦᱟᱸ ᱨᱮ ᱟᱵᱚ ᱜᱚᱜᱚ ᱛᱟᱠᱚ ᱟᱭᱢᱟ ᱜᱟᱱ ᱯᱚᱭᱥᱟ ᱵᱚᱱ ᱦᱟᱛᱟᱣ ᱫᱟᱲᱮᱭᱟᱜᱼᱟ ᱟᱨ ᱚᱱᱟ ᱯᱚᱭᱥᱟ ᱛᱮ ᱵᱤᱡᱽᱱᱮᱥ ᱵᱚᱱ ᱥᱴᱟᱨᱴ ᱫᱟᱲᱮᱭᱟᱜᱼᱟ᱾ ᱛᱟᱨᱟ ᱛᱟᱨᱟ ᱨᱮᱱᱟᱜ ᱟᱭᱢᱟ ᱞᱮᱠᱟᱱᱟᱜ ᱵᱤᱡᱽᱱᱮᱥ ᱵᱚᱱ ᱥᱴᱟᱨᱴ ᱫᱟᱲᱮᱭᱟᱜᱼᱟ᱾ ᱟᱨ ᱡᱚᱛᱚ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱜᱚᱜᱚ ᱛᱟᱠᱚ ᱢᱮᱱᱟᱜ ᱠᱚ, ᱩᱱᱠᱩ ᱞᱟᱹᱜᱤᱫ ᱟᱭᱢᱟ ᱜᱟᱱ ᱭᱳᱡᱽᱱᱟ ᱦᱮᱡ ᱪᱩᱠᱟᱹᱣ ᱠᱟᱱᱟ᱾ ᱛᱚ ᱱᱚᱣᱟ ᱦᱚᱸ ᱢᱤᱫᱴᱮᱡ ᱭᱳᱡᱽᱱᱟ ᱠᱟᱱ ᱜᱮᱭᱟ ᱟᱨ ᱦᱟᱨ ᱮᱠ ᱭᱳᱡᱽᱱᱟ ᱨᱮᱱᱟᱜ ᱞᱟᱵᱷ ᱩᱴᱷᱟᱹᱣ ᱪᱟᱹᱦᱤ᱾ ᱟᱨ ᱚᱱᱟ ᱭᱳᱡᱽᱱᱟ ᱨᱮᱱᱟᱜ ᱞᱟᱵᱷ ᱩᱴᱷᱟᱹᱣ ᱞᱟᱹᱜᱤᱫ ᱛᱮᱫᱚ ᱟᱵᱚᱣᱟᱜ ᱡᱟᱦᱟᱸ ᱟᱫᱷᱟᱨ ᱠᱟᱨᱰ ᱛᱟᱦᱮᱱ ᱠᱟᱱᱟ, ᱟᱵᱚᱣᱟᱜ ᱯᱮᱱ ᱠᱟᱨᱰ ᱛᱟᱦᱮᱱ ᱠᱟᱱᱟ, ᱟᱵᱚᱣᱟᱜ ᱡᱟᱦᱟᱸ ᱵᱮᱝᱠ ᱮᱠᱟᱣᱩᱱᱴ ᱛᱟᱦᱮᱱ ᱠᱟᱱᱟ, ᱢᱳᱵᱟᱭᱤᱞ ᱱᱟᱢᱵᱟᱨ ᱞᱤᱝᱠ ᱛᱟᱦᱮᱱ ᱪᱟᱹᱦᱤ, ᱟᱫᱷᱟᱨ ᱞᱤᱝᱠ ᱛᱟᱦᱮᱱ ᱪᱟᱹᱦᱤ, ᱱᱚᱣᱟ ᱠᱚ ᱫᱚ ᱢᱤᱫᱴᱮᱡ ᱢᱮᱱᱰᱮᱴᱚᱨᱤ ᱪᱤᱡᱽ ᱠᱟᱱᱟ, ᱡᱟᱹᱨᱩᱨᱤ ᱪᱤᱡᱽ ᱠᱟᱱᱟ᱾ ᱟᱨ ᱱᱚᱣᱟ ᱠᱚ ᱟᱜᱟᱨ ᱵᱟᱵᱚᱱ ᱠᱟᱹᱢᱤ ᱠᱷᱟᱱ ᱫᱚ ᱠᱳᱭ ᱵᱷᱤ ᱭᱳᱡᱽᱱᱟ ᱨᱮᱱᱟᱜ ᱯᱚᱭᱥᱟ ᱟᱵᱚᱣᱟᱜ ᱮᱠᱟᱣᱩᱱᱴ ᱫᱷᱟᱹᱵᱤᱡ ᱪᱤᱠᱟᱛᱮ ᱯᱚᱦᱚᱸᱪᱟᱜᱼᱟ? ᱥᱚᱨᱠᱟᱨ ᱫᱚ ᱟᱵᱚᱣᱟᱜ ᱚᱲᱟᱜ ᱫᱚ ᱵᱟᱭ ᱦᱮᱡ ᱠᱟᱛᱮ ᱮᱢ ᱦᱚᱴᱚ ᱟᱵᱚᱱᱟ, ᱥᱮ ᱚᱠᱚᱭ ᱚᱫᱷᱤᱠᱟᱨᱤ ᱟᱵᱚᱣᱟᱜ ᱚᱲᱟᱜ ᱫᱚ ᱦᱮᱡ ᱠᱟᱛᱮ ᱵᱟᱠᱚ ᱮᱢ ᱦᱚᱴᱚ ᱟᱵᱚᱱᱟ᱾ ᱟᱵᱚ ᱜᱮ ᱠᱷᱩᱫ ᱪᱟᱞᱟᱜ ᱦᱩᱭᱩᱜ ᱛᱟᱵᱚᱱᱟ, ᱟᱨ ᱚᱱᱟ ᱦᱚᱸ ᱵᱮᱝᱠ ᱪᱟᱞᱟᱜ ᱦᱩᱭᱩᱜ ᱛᱟᱵᱚᱱᱟ, ᱟᱵᱚᱣᱟᱜ ᱟᱫᱷᱟᱨ ᱥᱮᱱᱴᱟᱨ ᱪᱟᱞᱟᱜ ᱦᱩᱭᱩᱜ ᱛᱟᱵᱚᱱᱟ, ᱵᱷᱳᱴᱟᱨ ID card ᱡᱟᱦᱟᱸ ᱨᱮ ᱥᱩᱫᱷᱨᱟᱹᱜ ᱠᱟᱱᱟ ᱚᱱᱟ ᱥᱮᱱᱴᱟᱨ ᱪᱟᱞᱟᱜ ᱦᱩᱭᱩᱜ ᱛᱟᱵᱚᱱᱟ, ᱟᱨ ᱟᱵᱚᱣᱟᱜ ᱡᱚᱛᱚ ᱠᱟᱜᱚᱡᱽ ᱵᱚᱱ ᱴᱷᱤᱠᱟ, ᱟᱨ ᱟᱵᱚ ᱥᱚᱨᱠᱟᱨᱤ ᱭᱳᱡᱽᱱᱟ ᱨᱮᱱᱟᱜ ᱞᱟᱵᱷ ᱩᱴᱷᱟᱹᱣ ᱨᱮᱜᱮ ᱛᱮᱭᱟᱨ ᱵᱚᱱ ᱛᱟᱦᱮᱱᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ, ᱟᱨ ᱢᱤᱫᱴᱮᱱ ᱤᱱᱯᱷᱚᱨᱢᱮᱴᱤᱵᱷ ᱵᱷᱤᱰᱤᱭᱳ ᱨᱮ᱾ ᱥᱟᱱᱟᱢ ᱠᱷᱚᱱ ᱞᱟᱦᱟ ᱨᱮ ᱟᱨ ᱢᱤᱫᱴᱮᱱ ᱠᱟᱛᱷᱟᱧ ᱞᱟᱹᱭ ᱟᱵᱚᱱᱟ ᱠᱤ ᱢᱤᱫᱴᱮᱱ ᱟᱵᱚᱣᱟᱜ ᱪᱮᱱᱮᱞ ᱨᱮᱫᱚ ᱟᱹᱰᱤ ᱜᱮ ᱢᱚᱡᱽ ᱢᱚᱡᱽ ᱵᱷᱤᱰᱤᱭᱳ ᱦᱤᱡᱩᱜ ᱠᱟᱱᱟ᱾ ᱡᱚᱛᱚ ᱪᱮᱱᱮᱞ ᱨᱮᱱᱟᱜ ᱡᱟᱦᱟᱸ ᱛᱤᱱᱟᱹᱜ ᱜᱮ ᱵᱷᱤᱰᱤᱭᱳ ᱢᱮᱱᱟᱜᱼᱟ, ᱡᱚᱛᱚ ᱪᱮ ᱧᱮᱞ ᱛᱟᱵᱚᱱ ᱯᱮ᱾ ᱟᱯᱱᱟᱨᱟᱜ ᱨᱟᱭᱤᱴᱥ, ᱟᱯᱱᱟᱨᱟᱜ ᱚᱫᱷᱤᱠᱟᱨ ᱟᱨ ᱟᱯᱱᱟᱨᱟᱜ ᱡᱟᱦᱟᱸ ᱭᱳᱡᱽᱱᱟ ᱨᱮᱱᱟᱜ ᱞᱟᱵᱷ ᱦᱟᱛᱟᱣ ᱨᱮᱱᱟᱜ ᱠᱳᱥᱤᱥ ᱛᱟᱵᱚᱱ ᱯᱮ᱾ ᱵᱟᱠᱤ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾